ᱥᱟᱱᱟᱢ ᱠᱚᱜᱮ ᱡᱚᱦᱟᱨ, ᱤᱧᱟᱹᱜ ᱱᱤᱭᱩ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ, ᱵᱟᱹᱵᱩ ᱟᱡ ᱵᱟᱵᱟ ᱦᱟᱴ ᱮ ᱪᱟᱞᱟᱣ ᱞᱮᱱ ᱛᱟᱦᱮᱸᱱ, ᱟᱫᱚ ᱪᱮᱫ ᱪᱮᱫ ᱮ ᱟᱹᱜᱩ ᱟᱠᱟᱫ ᱚᱱᱟ ᱡᱤᱱᱤᱥ ᱠᱚᱜᱮᱧ ᱫᱮᱠᱷᱟᱣ ᱟᱯᱮᱭᱟ᱾ ᱱᱚᱛᱮ ᱨᱮᱯᱮ ᱧᱮᱞ ᱫᱟᱲᱮᱭᱟᱜ ᱠᱟᱱᱟ ᱫᱤᱭᱟᱹᱲᱟ᱾ ᱫᱤᱭᱟᱹᱲᱟ ᱢᱟ ᱱᱟᱦᱟᱜ ᱟᱵᱚ ᱵᱚ ᱥᱚᱨᱦᱟᱭᱚᱜ ᱠᱟᱱ ᱜᱮᱭᱟ, ᱮᱱᱠᱷᱟᱱ ᱟᱞᱮ ᱫᱚ ᱠᱩᱱᱟᱹᱢᱤ ᱮᱱᱟᱝ ᱞᱮ ᱥᱚᱨᱦᱟᱭᱚᱜ ᱠᱟᱱᱟ, ᱮᱱᱠᱷᱟᱱ ᱱᱤᱭᱟᱹ ᱟᱢᱵᱟᱵᱟᱹᱥᱭᱟᱹ ᱠᱷᱟᱹᱛᱤᱨ ᱮ ᱟᱹᱜᱩ ᱟᱠᱟᱫᱼᱟ ᱱᱚᱣᱟ ᱠᱚᱫᱚ᱾ ᱱᱚᱣᱟ ᱫᱤᱭᱟᱹᱲᱟ ᱠᱚᱫᱚ, ᱫᱤᱭᱟᱹᱲᱟ ᱵᱟᱹᱛᱤ ᱢᱟ ᱵᱚ ᱡᱩᱞ ᱜᱮᱫᱚ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱫᱮᱥᱤ ᱟᱲᱟᱜ, ᱢᱟᱱᱮ ᱜᱩᱥᱤ ᱟᱲᱟᱜ ᱠᱚ ᱢᱮᱛᱟᱜᱟ᱾ ᱟᱨ ᱤᱧ ᱡᱟᱶᱟᱭ ᱢᱮᱱᱮ ᱯᱩᱥᱤ ᱟᱲᱟᱜ ᱮ ᱢᱮᱱᱮᱜᱼᱟ᱾ ᱟᱫᱚ ᱤᱧᱤᱧ ᱢᱮᱛᱟᱭ ᱠᱟᱱᱟ ᱜᱩᱥᱤ ᱟᱲᱟᱜ ᱠᱟᱱᱟ ᱱᱚᱣᱟ ᱫᱚ᱾ ᱟᱵᱚ ᱱᱚᱛᱮ ᱵᱟᱵᱚᱱ ᱦᱟᱹᱴᱤ ᱥᱮᱫ ᱫᱚ ᱵᱟᱭ ᱧᱟᱢᱚᱜ ᱠᱟᱱᱟ, ᱱᱚᱣᱟ ᱜᱷᱟᱹᱴᱤ ᱞᱟᱛᱟᱨ ᱥᱮᱫ ᱫᱚ ᱟᱹᱰᱤ ᱥᱟᱥᱛᱟ ᱱᱚᱣᱟ ᱟᱲᱟᱜ ᱫᱚ᱾ ᱟᱨ ᱥᱚᱨᱦᱟᱭᱚᱜ ᱫᱚ ᱱᱟᱦᱟᱜ ᱠᱚ ᱜᱚᱴᱟ ᱫᱤᱥᱚᱢ ᱜᱮ ᱟᱢᱵᱟᱵᱟᱹᱥᱭᱟᱹ ᱥᱚᱦᱨᱟᱭ, ᱮᱱᱠᱷᱟᱱ ᱫᱚ ᱱᱚᱜᱼᱚᱭ ᱥᱟᱹᱨᱩ ᱠᱚᱭ ᱟᱹᱜᱩ ᱟᱠᱟᱫᱼᱟ᱾ ᱥᱟᱹᱨᱩ ᱠᱚ ᱢᱮᱱᱟᱭ, ᱥᱟᱹᱨᱩ ᱠᱚᱧ ᱟᱹᱜᱩ ᱟᱠᱟᱫᱼᱟ, ᱟᱨ ᱵᱤᱞᱟᱹᱛᱤ ᱠᱚ, ᱟᱨ ᱱᱚᱛᱮ ᱨᱮ ᱜᱷᱟᱸᱜᱽᱨᱟ, ᱜᱷᱟᱸᱜᱽᱨᱟ ᱛᱚᱞᱮ ᱟᱹᱜᱩ ᱧᱚᱜ ᱟᱠᱟᱫᱼᱟ᱾ ᱱᱚᱛᱮ ᱨᱮ ᱢᱟᱹᱨᱤᱪ, ᱢᱟᱹᱨᱤᱪ ᱟᱡ ᱮ ᱡᱚᱢ ᱧᱚᱜᱮᱜᱼᱟ ᱛᱚ, ᱚᱱᱟᱛᱮ ᱢᱟᱹᱨᱤᱪ ᱦᱚᱸᱭ ᱟᱹᱜᱩ ᱛᱚᱨᱟ ᱟᱠᱟᱫᱼᱟ᱾ ᱟᱨ ᱛᱮᱦᱮᱧ ᱫᱚᱭ ᱢᱤᱛᱟᱹᱧ ᱠᱟᱱᱟ, "ᱱᱚᱣᱟ ᱛᱩᱲᱤ ᱟᱲᱟᱜ ᱠᱚᱨᱦᱟᱭ ᱢᱮ ᱟᱨ ᱵᱟᱥᱠᱮ ᱫᱟᱠᱟ ᱥᱟᱶ ᱵᱚ ᱡᱚᱢᱟ᱾" ᱟᱨ ᱱᱚᱛᱮ ᱨᱮ ᱵᱟᱦᱟ ᱠᱚᱵᱤ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱡᱤᱞ ᱠᱚᱢᱟ ᱟᱨ ᱵᱟᱭ ᱟᱹᱜᱩ ᱞᱮᱜᱼᱟ, ᱟᱨ ᱡᱤᱞ ᱠᱚ ᱡᱚᱢ ᱥᱟᱱᱟ ᱠᱟᱱᱟ᱾ ᱟᱨ ᱦᱟᱴ ᱮ ᱪᱟᱞᱟᱣᱮᱱᱟ, ᱚᱱᱟ ᱛᱮᱜᱮ ᱠᱩᱲᱤ ᱜᱮ ᱪᱟᱞᱟᱜ ᱢᱮ ᱟᱨ ᱟᱢ ᱪᱮᱫ ᱞᱮᱠᱟᱢ ᱤᱪᱪᱷᱟᱭᱟ ᱚᱱᱠᱟᱱᱟᱜ ᱡᱤᱱᱤᱥ ᱦᱚᱸᱢ ᱟᱹᱜᱩ ᱫᱟᱲᱮᱭᱟᱜᱼᱟ, ᱟᱨ ᱪᱮᱫ ᱠᱚ ᱡᱚᱢ ᱥᱟᱱᱟᱢᱟ ᱚᱱᱟᱢ ᱟᱹᱜᱩᱭᱟ, ᱟᱨ ᱠᱚᱲᱟᱢ ᱵᱷᱮᱡᱟᱭᱮ ᱠᱷᱟᱱ ᱪᱮᱫ ᱦᱚᱸ ᱵᱟᱭ ᱧᱟᱢᱚᱜᱼᱟ᱾ ᱛᱮᱦᱮᱧ ᱟᱭᱳ ᱨᱟᱱ ᱟᱲᱟᱜ ᱮ ᱟᱹᱜᱩ ᱠᱟᱜᱼᱟ᱾ ᱚᱱᱟ ᱨᱟᱱ ᱟᱲᱟᱜ ᱨᱮᱭᱟᱜ ᱧᱩᱛᱩᱢ ᱦᱩᱭᱩᱜ ᱠᱟᱱᱟ ᱛᱟᱵᱮᱱ ᱟᱲᱟᱜ᱾ ᱛᱚ ᱚᱱᱟ ᱛᱟᱵᱮᱱ ᱟᱲᱟᱜ ᱫᱚ ᱞᱟᱫ ᱠᱟᱛᱮ ᱜᱮᱠᱚ ᱡᱚᱢᱟ, ᱵᱮᱢᱟᱨ ᱠᱚ ᱪᱟᱵᱟᱜᱼᱟ, ᱚᱱᱟ ᱰᱟᱭᱟᱵᱮᱴᱤᱥ ᱵᱮᱢᱟᱨ ᱪᱟᱵᱟᱜᱼᱟ ᱠᱚ ᱞᱟᱹᱭᱮᱜᱼᱟ᱾ ᱟᱫᱚ ᱟᱭᱳᱭ ᱟᱸᱡᱚᱢ ᱠᱮᱫ ᱠᱚ ᱠᱷᱟᱱ ᱤᱧ ᱞᱟᱹᱜᱤᱫ ᱮ ᱟᱹᱜᱩ ᱠᱟᱜᱼᱟ ᱚᱱᱟ ᱨᱟᱱ᱾ ᱟᱫᱚ ᱚᱱᱟ ᱨᱟᱱ ᱟᱲᱟᱜ ᱜᱮ ᱪᱮᱫ ᱞᱮᱠᱟᱱᱟ ᱚᱱᱟ ᱜᱮᱵᱚ ᱧᱮᱞᱟ᱾ ᱪᱚᱞᱚ ᱛᱚᱵᱮ ᱡᱚᱛᱚ ᱦᱚᱲ ᱛᱮ᱾ ᱚᱱᱟ ᱟᱲᱟᱜ ᱫᱚ ᱱᱚᱜᱼᱚᱭ ᱛᱟᱨᱟᱝ, ᱱᱚᱜᱼᱚᱭ ᱛᱟᱵᱮᱱ ᱟᱲᱟᱜ᱾ ᱱᱚᱜᱼᱚᱭ ᱛᱟᱵᱮᱱ ᱟᱲᱟᱜ᱾ ᱱᱚᱜᱼᱚᱭ᱾ ᱥᱚᱠᱛᱚ ᱜᱮ ᱦᱮᱣᱮᱨᱟ᱾ ᱜᱟᱯᱟ ᱵᱚ ᱡᱚᱢ ᱵᱤᱰᱟᱹᱣᱟ ᱪᱮᱫ ᱞᱮᱠᱟ ᱵᱩᱡᱷᱟᱹᱜ ᱠᱟᱱᱟ᱾ ᱛᱮᱦᱮᱧ ᱢᱟ ᱵᱟᱭ ᱧᱤᱫᱟᱹᱭᱮᱱᱟ, ᱮᱱᱠᱷᱟᱱ ᱫᱚ ᱵᱟᱹᱧ ᱛᱮᱭᱟᱨ ᱫᱟᱲᱮᱭᱟᱫᱟ, ᱵᱟᱹᱧ ᱞᱟᱫ ᱫᱟᱲᱮᱭᱟᱫᱟ᱾ ᱜᱟᱯᱟ ᱱᱟᱦᱟᱜ ᱵᱚ ᱡᱚᱢᱟ᱾ ᱛᱮᱦᱮᱧ ᱚᱱᱠᱟᱱ ᱦᱚᱲ ᱥᱟᱶ ᱤᱧ ᱧᱟᱯᱟᱢᱮᱱᱟ, ᱵᱷᱟᱹᱵᱤ ᱦᱚᱸ ᱵᱟᱹᱧ ᱵᱷᱟᱹᱵᱤ ᱞᱮᱫᱼᱟ ᱡᱮ ᱟᱞᱵᱚᱢ ᱨᱤᱱ ᱦᱤᱨᱳ ᱦᱤᱨᱳᱭᱤᱱ ᱥᱟᱶ ᱤᱧ ᱧᱟᱯᱟᱢᱟ ᱢᱮᱱᱛᱮ᱾ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱼᱟ ᱨᱳᱢᱤᱭᱳ ᱫᱟᱫᱟ ᱛᱟᱹᱠᱤᱱ ᱥᱟᱶ ᱧᱟᱯᱟᱢ ᱠᱟᱛᱮᱱ᱾ ᱟᱨ ᱟᱹᱰᱤᱜᱟᱱ ᱞᱮ ᱠᱟᱛᱷᱟ ᱜᱟᱞᱚᱪ ᱠᱮᱫᱼᱟ᱾ ᱢᱟᱥᱮ ᱫᱟ, ᱱᱚᱛᱮ ᱠᱚᱭᱚᱜ ᱵᱤᱱ᱾ ଦିଦି, ନତେ କୟୋଗ ᱧᱚᱜ ᱵᱤᱱ᱾ ଓଡ଼ିଆ ᱨᱮ ᱮᱯᱚᱴᱮ ᱪᱟᱦᱩᱱ᱾ ᱡᱚᱦᱟᱨ ᱜᱮ ᱫᱟᱫᱟ᱾ ᱡᱚᱦᱟᱨ ᱜᱮ, ᱡᱚᱦᱟᱨ ᱜᱮ᱾ ᱟᱹᱵᱤᱱᱟᱜ ᱠᱟᱹᱡ ᱧᱩᱛᱩᱢ ᱠᱟᱹᱡ ᱞᱟᱹᱭ ᱧᱚᱜ ᱵᱤᱱ᱾ ᱡᱚᱦᱟᱨ ᱜᱮ ᱥᱟᱱᱟᱢ ᱠᱚ, ᱟᱹᱞᱤᱧ ᱨᱳᱢᱤᱭᱳ ᱵᱟᱥᱠᱮ᱾ ᱫᱤᱫᱤ, ᱟᱢ ᱞᱟᱹᱭ ᱢᱮ᱾ ᱡᱚᱦᱟᱨ ᱜᱮ, ᱤᱧ ᱢᱤᱨᱟᱱᱰᱟ ᱫᱟᱥ᱾ ᱚ, ᱟᱹᱰᱤ ᱫᱤᱱ ᱯᱚᱨᱮ ᱵᱚ ᱧᱟᱯᱟᱢ ᱟᱠᱟᱱᱟ, ᱟᱹᱰᱤ ᱠᱩᱥᱤ ᱜᱮ ᱵᱩᱡᱷᱟᱹᱜ ᱠᱟᱱᱟ᱾ ᱟᱨ ᱟᱹᱵᱤᱱ ᱟᱞᱵᱚᱢ ᱠᱚᱨᱮ ᱞᱤᱧ ᱧᱮᱞ ᱟᱠᱟᱫ ᱵᱤᱱᱟ, ᱮᱱᱠᱷᱟᱱ ᱱᱤᱛᱚᱜ ᱟᱹᱞᱤᱧ ᱜᱚᱨᱚᱵᱽ ᱞᱤᱧ ᱵᱩᱡᱷᱟᱹᱣᱮᱫᱼᱟ ᱡᱮ ᱟᱵᱚ ᱯᱷᱮᱥ ᱴᱩ ᱯᱷᱮᱥ ᱵᱚ ᱧᱟᱯᱟᱢ ᱠᱟᱱᱟ᱾ ᱚᱱᱟᱜᱮ ᱨᱟᱹᱥᱠᱟᱹ ᱵᱩᱡᱷᱟᱹᱜ ᱠᱟᱱᱟ, ᱡᱟᱣ ᱦᱚᱸ ᱟᱞᱮᱭᱟᱜ ᱮᱨᱤᱭᱟ ᱨᱮᱞᱮ ᱧᱟᱯᱟᱢ ᱟᱠᱟᱫ ᱵᱤᱱᱟ᱾ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱧᱟᱯᱟᱢ ᱠᱟᱛᱮ᱾ ᱦᱳᱭ, ᱟᱞᱮ ᱦᱚᱸ ᱱᱚᱛᱮ ᱵᱤᱥᱩᱭ ᱨᱮᱜᱮ ᱞᱮ ᱛᱟᱦᱮᱱᱟ, ᱟᱹᱛᱩ ᱫᱚ ᱱᱚᱛᱮ ᱪᱷᱟᱴᱟᱬ᱾ ᱟᱪᱪᱷᱟ, ᱟᱪᱪᱷᱟ, ᱟᱪᱪᱷᱟ᱾ ᱩᱱᱤ ᱠᱩᱱᱩ ᱵᱟᱹᱵᱩ ᱡᱟᱦᱟᱸ ᱱᱚᱰᱮ ᱥᱴᱩᱰᱤᱭᱳ ᱠᱷᱩᱞᱟᱹᱣ ᱟᱠᱟᱫ, ᱩᱱᱠᱩ ᱟᱹᱛᱩ ᱨᱮᱜᱮ ᱟᱞᱮᱭᱟᱜ ᱡᱟᱱᱟᱢ ᱚᱲᱟᱜ ᱫᱚ᱾ ᱟᱪᱪᱷᱟ, ᱟᱪᱪᱷᱟ᱾ ᱩᱱᱤ ᱫᱚ ᱯᱩᱛᱨᱟ ᱜᱤᱫᱽᱨᱟᱹ ᱦᱩᱭᱩᱜᱼᱟ, ᱢᱟᱱᱮ ᱯᱩᱛᱨᱟ ᱜᱮ ᱦᱩᱭᱩᱜᱼᱟᱭ, ᱦᱳᱭ᱾ ᱢᱟ ᱛᱚᱵᱮ ᱫᱟᱫᱟ, ᱡᱚᱦᱟᱨ ᱜᱮ᱾ ᱢᱟ ᱛᱚᱵᱮ, ᱡᱚᱦᱟᱨ ᱜᱮ᱾ ᱱᱟᱯᱟᱭ ᱦᱩᱭᱱᱟ, ᱧᱟᱯᱟᱢ ᱮᱱᱟ᱾ ᱢᱟ ᱛᱚᱵᱮ᱾ ᱵᱷᱤᱰᱤᱭᱳ ᱡᱩᱫᱤ ᱵᱚ ᱠᱩᱥᱤᱭᱟᱜᱼᱟ, ᱮᱱᱠᱷᱟᱱ ᱫᱚ ᱫᱟᱭᱟ ᱠᱟᱛᱮ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾